ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧ ᱫᱚ ᱚᱛᱮ ᱢᱟᱦᱟ, ᱵᱟᱹᱭᱥᱟᱹᱠᱷ ᱵᱚᱸᱜᱟ ᱨᱮᱭᱟᱜ 14 ᱢᱟᱹᱦᱤᱛ᱾ ᱛᱮᱦᱮᱧ ᱟᱠᱷᱲᱟ ᱨᱮᱭᱟᱜ ᱮᱛᱚᱦᱚᱵ ᱨᱮᱫᱚ ᱜᱩᱨᱩᱢᱩᱱᱤ ᱴᱩᱰᱩ ᱟᱨ ᱥᱟᱶᱛᱮᱱ ᱠᱚᱣᱟᱜ ᱢᱟᱜ ᱢᱚᱬᱮ ᱥᱮᱨᱮᱧ ᱵᱚᱱ ᱟᱸᱡᱚᱢ ᱜᱚᱫ ᱞᱮᱜᱮ᱾ ᱥᱮᱨᱮᱧ ᱨᱮᱫᱚ ᱜᱩᱨᱩᱢᱩᱱᱤ ᱴᱩᱰᱩ ᱟᱨ ᱥᱤᱢᱚᱛᱤ ᱦᱟᱸᱥᱫᱟ᱾ ᱜᱩᱨᱩᱢᱩᱱᱤ ᱴᱩᱰᱩ ᱟᱨ ᱥᱟᱶᱛᱮᱱ ᱠᱚᱣᱟᱜ ᱢᱟᱜ ᱢᱚᱬᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱜᱩᱨᱩᱢᱩᱱᱤ ᱴᱩᱰᱩ ᱟᱨ ᱥᱤᱢᱩᱛᱤ ᱦᱟᱸᱥᱫᱟ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱤᱧ ᱥᱩᱠᱞᱟᱞ ᱦᱟᱸᱥᱫᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱫᱚ ᱛᱮᱦᱮᱧ ᱥᱤᱸᱜᱟᱹᱲ ᱵᱮᱲᱟ ᱨᱟᱥᱴᱨᱚᱯᱚᱛᱤ ᱵᱷᱚᱵᱚᱱ ᱨᱮ ᱯᱚᱫᱽᱫᱚ ᱥᱤᱨᱯᱟᱹᱭ ᱮᱢ ᱪᱟᱞ ᱟᱠᱚᱣᱟ᱾ ᱫᱤᱥᱚᱢ ᱨᱮᱭᱟᱜ ᱡᱷᱚᱛᱚᱢ ᱠᱷᱚᱱᱟᱜ ᱞᱟᱯᱷᱟᱝ ᱛᱷᱚᱠ ᱨᱮᱭᱟᱜ ᱱᱟᱜᱟᱨᱤᱭᱟᱹ ᱢᱟᱹᱱ ᱢᱟᱱᱚᱛ ᱞᱮᱠᱟᱛᱮ ᱯᱚᱫᱽᱫᱚ ᱵᱤᱵᱷᱩᱥᱚᱱ, ᱯᱚᱫᱽᱫᱚ ᱵᱷᱩᱥᱚᱱ ᱟᱨ ᱯᱚᱫᱽᱫᱚᱥᱨᱤ ᱥᱤᱨᱯᱟᱹ ᱮᱢ ᱟᱹᱜᱩᱜ ᱠᱟᱱᱟ᱾ ᱵᱤᱨᱤᱫ, ᱥᱟᱶᱛᱟ ᱥᱩᱥᱟᱹᱨ, ᱥᱟᱬᱮᱥ, ᱤᱧᱡᱤᱱᱤᱭᱟᱨ, ᱵᱟᱹᱱᱤᱡᱽ ᱵᱮᱯᱟᱨ, ᱛᱤᱠᱤᱪᱷᱟ, ᱥᱟᱶᱦᱮᱫ, ᱥᱮᱪᱮᱫ, ᱠᱷᱮᱞᱚᱸᱰ ᱟᱨ ᱱᱟᱜᱟᱨᱤᱭᱟᱹ ᱥᱮᱵᱟ ᱠᱟᱹᱢᱤ ᱜᱷᱟᱞᱚᱪ ᱡᱩᱫᱟᱹ ᱡᱩᱫᱟᱹ ᱯᱟᱦᱴᱟ ᱨᱮ ᱡᱟᱦᱟᱸᱭ ᱠᱚ ᱟᱹᱰᱤ ᱧᱩᱢᱟᱱᱟᱜ ᱮᱱᱮᱢ ᱠᱚ ᱫᱚᱦᱚ ᱟᱠᱟᱫᱼᱟ, ᱩᱱᱠᱩᱣᱟᱜ ᱚᱱᱟ ᱮᱱᱮᱢ ᱢᱟᱱᱟᱣ ᱵᱟᱛᱟᱣ ᱟᱨ ᱦᱮᱸ ᱥᱟᱹᱨᱤ ᱫᱤᱥᱟᱹ ᱜᱮ ᱚᱱᱟ ᱯᱚᱫᱽᱫᱚ ᱥᱤᱨᱯᱟᱹ ᱠᱚᱫᱚ ᱮᱢ ᱦᱩᱭᱩᱜ ᱠᱟᱱᱟ᱾ ᱫᱤᱥᱣᱟᱹᱨᱤ ᱢᱟᱦᱟ ᱢᱟᱲᱟᱝ ᱠᱮᱱᱫᱨᱤᱭᱚ ᱥᱚᱨᱠᱟᱨ ᱡᱟᱦᱟᱸ ᱠᱚ ᱯᱚᱫᱽᱫᱚ ᱥᱤᱨᱯᱟᱹ ᱠᱚ ᱧᱟᱢᱟ, ᱩᱱᱠᱩᱣᱟᱜ ᱧᱩᱛᱩᱢ ᱠᱚ ᱪᱷᱟᱹᱴᱭᱟᱹᱨ ᱜᱮᱭᱟ᱾ ᱱᱮᱥ ᱫᱚ ᱞᱮᱠᱷᱟ ᱜᱩᱴ 149 ᱦᱚᱲᱟᱜ ᱧᱩᱛᱩᱢ ᱪᱷᱟᱹᱴᱭᱟᱹᱨ ᱦᱩᱭ ᱟᱠᱟᱱᱟ᱾ ᱩᱱᱠᱩ ᱢᱩᱫᱽᱨᱮ ᱮᱭᱟᱭ ᱦᱚᱲ ᱫᱚ ᱯᱚᱫᱽᱫᱚ ᱵᱤᱵᱷᱩᱥᱚᱱ, 19 ᱦᱚᱲ ᱫᱚ ᱯᱚᱫᱽᱫᱚ ᱵᱷᱩᱥᱚᱱ ᱟᱨ 113 ᱦᱚᱲ ᱫᱚ ᱯᱚᱫᱽᱫᱚᱥᱨᱤ ᱥᱤᱨᱯᱟᱹ ᱮᱢᱟ ᱠᱚ ᱦᱩᱭᱩᱜᱼᱟ᱾ ᱠᱮᱱᱫᱨᱤᱭᱚ ᱫᱩᱜ ᱫᱟᱨᱟᱢ ᱰᱤᱯᱟᱨᱴ ᱢᱚᱱᱛᱨᱤ ᱢᱟᱱᱚᱛᱟᱱ ᱨᱟᱡᱽᱱᱟᱛᱷ ᱥᱤᱝ ᱫᱚ ᱛᱮᱦᱮᱧ ᱱᱟᱣᱟ ᱫᱤᱞᱞᱤ ᱨᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭᱟᱜ ᱛᱟᱦᱮᱱ ᱚᱲᱟᱜ ᱨᱮ ᱪᱟᱞᱟᱣ ᱠᱟᱛᱮ ᱧᱟᱯᱟᱢ ᱮᱱᱟ᱾ ᱠᱟᱥᱢᱤᱨ ᱨᱮᱭᱟᱜ ᱯᱮᱦᱮᱞᱜᱟᱸᱣ ᱨᱮ ᱦᱩᱭ ᱟᱠᱟᱱ ᱥᱟᱱᱛᱨᱟᱥᱤᱭᱟᱹ ᱦᱟᱢᱞᱟ ᱛᱟᱭᱚᱢ ᱩᱱᱠᱤᱱᱟᱜ ᱢᱩᱫᱽᱨᱮ ᱟᱭ ᱩᱢᱟᱹᱱ 40 ᱢᱤᱱᱤᱴ ᱞᱮᱠᱟ ᱠᱤᱱ ᱜᱟᱞᱢᱟᱨᱟᱣ ᱠᱮᱫᱼᱟ᱾ Chief of Defence Staff General Anil Chauhan ᱫᱚ ᱦᱚᱞᱟᱱᱚᱜ ᱜᱮ ᱫᱩᱜ ᱫᱟᱨᱟᱢ ᱰᱤᱯᱟᱨᱴ ᱢᱚᱱᱛᱨᱤ ᱢᱟᱱᱚᱛᱟᱱ ᱨᱟᱡᱽᱱᱟᱛᱷ ᱥᱤᱝ ᱟᱜ ᱚᱲᱟᱜ ᱨᱮ ᱪᱟᱞᱟᱣ ᱠᱟᱛᱮ ᱧᱟᱯᱟᱢ ᱟᱠᱟᱱᱟ᱾ ᱚᱱᱟ ᱦᱤᱸᱥᱟᱹᱞᱤᱭᱟᱹ ᱱᱤᱨᱜᱷᱤᱱ ᱦᱟᱢᱞᱟ ᱛᱟᱭᱚᱢ ᱢᱤᱞᱤᱴᱟᱨᱤ ᱯᱷᱟᱹᱫ ᱯᱟᱦᱴᱟ ᱠᱷᱚᱱ ᱟᱭᱢᱟ ᱟᱹᱰᱤ ᱧᱩᱢᱟᱱᱟᱜ ᱴᱷᱟᱲᱚ ᱜᱚᱴᱟ ᱠᱚ ᱵᱟᱵᱚᱫ ᱛᱮ ᱩᱱᱠᱤᱱ ᱢᱩᱫᱽᱨᱮ ᱜᱟᱞᱢᱟᱨᱟᱣ ᱫᱚ ᱦᱩᱭ ᱟᱠᱟᱱᱟ᱾ ᱯᱟᱧᱡᱟᱵᱽ ᱯᱚᱱᱚᱛ ᱨᱮᱭᱟᱜ ᱯᱷᱤᱨᱳᱡᱽᱯᱩᱨ ᱨᱮ ᱯᱟᱠᱤᱥᱛᱟᱱ ᱫᱤᱥᱚᱢ ᱨᱤᱱ ᱯᱷᱟᱹᱫ ᱠᱚ ᱦᱚᱛᱮᱛᱮ ᱟᱠᱚᱴ ᱟᱠᱟᱱ ᱦᱩᱜᱽᱞᱤ ᱡᱤᱞᱟᱹ ᱨᱤᱱᱤᱡ BSF constable ᱯᱩᱨᱱᱚᱢ ᱠᱩᱢᱟᱨ ᱥᱟᱣ ᱫᱚ ᱱᱤᱛ ᱦᱚᱸ ᱟᱹᱣᱨᱤ ᱠᱚ ᱟᱲᱟᱜ ᱮᱭᱟ᱾ ᱩᱱᱤ ᱠᱚ ᱟᱲᱟᱜ ᱮᱢᱟ, ᱚᱱᱟ ᱞᱟᱹᱜᱤᱫ ᱛᱮ ᱯᱟᱠᱤᱥᱛᱟᱱ ᱯᱷᱟᱹᱫ ᱟᱨ BSF ᱢᱩᱫᱽᱨᱮ ᱞᱮᱛᱟᱲ ᱫᱩᱯᱲᱩᱵ ᱦᱩᱭᱩᱜ ᱠᱟᱱ ᱨᱮᱦᱚᱸ ᱥᱚᱞᱦᱮ ᱦᱚᱨᱟ ᱫᱚ ᱟᱹᱣᱨᱤ ᱯᱟᱸᱡᱟ ᱧᱟᱢᱚᱜᱼᱟ᱾ ᱱᱮ ᱢᱩᱫᱽ ᱨᱮᱜᱮ ᱦᱩᱜᱽᱞᱤ ᱡᱮᱞᱟ ᱨᱮᱭᱟᱜ ᱨᱤᱥᱲᱟ ᱠᱷᱚᱱ ᱩᱱᱤ ᱡᱚᱣᱟᱱᱤᱡ ᱮᱨᱟ ᱟᱨ ᱜᱷᱟᱨᱚᱸᱡᱽ ᱨᱤᱱ ᱥᱚᱦᱮᱫ ᱠᱚᱫᱚ ᱯᱷᱤᱨᱳᱡᱽᱯᱩᱨ ᱠᱚ ᱢᱚᱦᱰᱟ ᱟᱠᱟᱱᱟ᱾ ᱯᱩᱨᱱᱚᱢ ᱠᱩᱢᱟᱨ ᱥᱟᱣᱟᱜ ᱫᱩᱜ ᱫᱟᱨᱟᱢ ᱵᱟᱵᱚᱫ ᱛᱮ ᱜᱷᱟᱨᱚᱸᱡᱽ ᱨᱤᱱ ᱥᱟᱱᱟᱢ ᱠᱚᱜᱮ ᱟᱹᱰᱤ ᱵᱷᱟᱵᱽᱱᱟ ᱨᱮ ᱢᱮᱱᱟᱜ ᱠᱚᱣᱟ ᱢᱮᱱᱛᱮ ᱮᱨᱟ ᱛᱮᱫ ᱮ ᱞᱟᱹᱭ ᱟᱠᱟᱫᱼᱟ᱾ BSF ᱯᱟᱦᱴᱟ ᱠᱷᱚᱱ ᱦᱚᱸ ᱜᱷᱟᱨᱚᱸᱡᱽ ᱦᱚᱲ ᱠᱚ ᱥᱟᱞᱟᱜ ᱥᱟᱨᱟ ᱜᱷᱟᱹᱲᱤ ᱡᱳᱜᱟᱡᱳᱜᱽ ᱠᱚ ᱫᱚᱦᱚᱭᱮᱫᱼᱟ᱾ ᱯᱚᱱᱚᱛ ᱨᱤᱱᱤᱡ ᱵᱤᱨᱳᱫᱷᱤ ᱞᱤᱰᱟᱨ ᱢᱟᱱᱚᱛᱟᱱ ᱥᱩᱵᱮᱱᱫᱩ ᱚᱫᱷᱤᱠᱟᱨᱤ ᱦᱚᱸ ᱜᱷᱟᱨᱚᱸᱡᱽ ᱦᱚᱲ ᱠᱚ ᱥᱟᱞᱟᱜ ᱮ ᱨᱚᱯᱚᱲ ᱟᱠᱟᱱᱟ᱾ ᱯᱚᱱᱚᱛ ᱠᱚᱝᱜᱨᱮᱥ ᱯᱟᱦᱴᱟ ᱠᱷᱚᱱ ᱦᱚᱸ ᱩᱱᱤᱭᱟᱜ ᱚᱲᱟᱜ ᱨᱮ ᱪᱟᱞᱟᱣ ᱠᱟᱛᱮ ᱩᱱᱠᱩ ᱠᱚ ᱨᱚᱯᱚᱲ ᱟᱠᱟᱱᱟ᱾ ᱞᱟᱹᱭ ᱛᱚᱨᱟ ᱜᱟᱱᱚᱜᱼᱟ ᱡᱮ ᱯᱟᱧᱡᱟᱵᱽ ᱯᱚᱱᱚᱛ ᱨᱮᱭᱟᱜ ᱯᱷᱤᱨᱳᱡᱽᱯᱩᱨ ᱥᱤᱢᱟᱹ ᱱᱟᱠᱷᱟ ᱨᱮ ᱴᱚᱦᱚᱞ ᱮᱢᱚᱜ ᱚᱠᱛᱮ ᱩᱱᱤ BSF ᱡᱚᱣᱟᱱ ᱯᱩᱨᱱᱚᱢ ᱠᱩᱢᱟᱨ ᱥᱟᱣ ᱫᱚ ᱵᱷᱩᱞ ᱠᱟᱛᱮ ᱯᱟᱠᱤᱥᱛᱟᱱ ᱫᱤᱥᱚᱢ ᱨᱮᱭᱟᱜ ᱥᱤᱢᱟᱹ ᱨᱮᱭ ᱵᱚᱞᱚ ᱞᱮᱱᱟ ᱢᱮᱱᱛᱮ ᱵᱟᱲᱟᱭ ᱟᱠᱟᱱᱟ᱾ ᱵᱷᱟᱨᱚᱛ ᱫᱚ 26 ᱜᱚᱴᱟᱝ ᱞᱟᱹᱲᱦᱟᱹᱭ ᱨᱟᱯᱷᱟᱞ ᱢᱮᱨᱤᱱ ᱠᱤᱨᱤᱧ ᱞᱟᱹᱜᱤᱫ ᱛᱮ ᱯᱷᱨᱟᱱᱥ ᱫᱤᱥᱚᱢ ᱥᱟᱞᱟᱜ ᱢᱤᱫ ᱪᱩᱠᱛᱤ ᱨᱮ ᱥᱩᱭ ᱛᱚᱯᱚᱞ ᱮᱱᱟ᱾ ᱱᱟᱣᱟ ᱫᱤᱞᱞᱤ ᱨᱮ ᱠᱮᱱᱫᱨᱤᱭᱚ ᱫᱩᱜ ᱫᱟᱨᱟᱢ ᱰᱤᱯᱟᱨᱴ ᱢᱚᱱᱛᱨᱤ ᱢᱟᱱᱚᱛᱟᱱ ᱨᱟᱡᱽᱱᱟᱛᱷ ᱥᱤᱝ ᱟᱨ ᱯᱷᱨᱟᱱᱥ ᱫᱤᱥᱚᱢ ᱨᱤᱱᱤᱡ ᱦᱟᱹᱛᱤᱭᱟᱹᱨᱟᱱ ᱯᱷᱟᱹᱫ ᱰᱤᱯᱟᱨᱴ ᱢᱚᱱᱛᱨᱤ ᱢᱟᱱᱚᱛᱟᱱ ᱥᱮᱵᱟᱥᱛᱤᱭᱟᱱ ᱞᱮᱠᱱᱩᱨ ᱛᱟᱹᱠᱤᱱ ᱢᱩᱫᱽᱨᱮ ᱚᱱᱟ ᱥᱩᱭ ᱛᱚᱯᱚᱞ ᱫᱚ ᱦᱩᱭ ᱮᱱᱟ᱾ 26 ᱜᱚᱴᱟᱝ ᱨᱟᱯᱷᱟᱞ ᱢᱮᱨᱤᱱ ᱢᱩᱫᱽᱨᱮ 22 ᱜᱚᱴᱟᱝ ᱫᱚ ᱢᱤᱫᱴᱟᱝ ᱥᱤᱴ ᱥᱩᱢᱩᱝ ᱨᱮᱭᱟᱜ ᱟᱨ ᱥᱟᱨᱮᱡ ᱯᱩᱱᱭᱟᱹ ᱫᱚ ᱵᱟᱨ ᱦᱚᱲ ᱠᱤᱱ ᱫᱩᱲᱩᱵ ᱫᱟᱲᱮᱭᱟᱜᱼᱟ᱾ ᱵᱷᱟᱨᱚᱛᱤᱭᱚ ᱱᱚᱣᱵᱟᱦᱤᱱᱤᱭᱟᱜ ᱞᱟᱹᱠᱛᱤ ᱚᱱᱩᱥᱟᱨ ᱜᱮ ᱚᱱᱟ ᱢᱮᱨᱤᱱ ᱠᱚᱫᱚ ᱵᱮᱱᱟᱣ ᱦᱩᱭᱩᱜᱼᱟ᱾ ᱫᱟᱨᱟᱭ ᱠᱟᱱ 2030 ᱥᱟᱹᱦᱤᱛ ᱵᱷᱤᱛᱨᱤ ᱨᱮᱜᱮ ᱚᱱᱟ ᱞᱟᱹᱲᱦᱟᱹᱭ ᱢᱮᱨᱤᱱ ᱫᱚ ᱵᱷᱟᱨᱚᱛ ᱠᱚ ᱧᱟᱢᱟ ᱢᱮᱱᱛᱮ ᱵᱟᱲᱟᱭ ᱟᱠᱟᱱᱟ᱾ ᱵᱟᱭᱩ ᱥᱮᱱᱟ ᱨᱟᱯᱷᱟᱞ ᱩᱰᱟᱹᱱ ᱜᱟᱹᱰᱤ ᱱᱟᱦᱟᱜ ᱜᱚᱲᱦᱚᱱ ᱠᱟᱜ ᱨᱮᱭᱟᱜ ᱥᱟᱛᱟᱢ ᱦᱚᱸ ᱚᱱᱟ ᱪᱩᱠᱛᱤ ᱨᱮ ᱢᱮᱱᱟᱜᱼᱟ᱾ ᱪᱟᱹᱠᱨᱤ ᱨᱩᱣᱟᱹᱲ ᱧᱟᱢ ᱨᱮᱭᱟᱜ ᱫᱟᱹᱵᱤ ᱟᱛᱮ ᱪᱟᱹᱠᱨᱤ ᱪᱟᱞᱟᱣ ᱟᱠᱟᱱ ᱛᱟᱠᱚ ᱢᱟᱪᱮᱛ ᱢᱟᱪᱮᱛᱟᱹᱱᱤ ᱟᱨ ᱥᱮᱪᱮᱫ ᱠᱟᱹᱢᱤᱭᱟᱹ ᱠᱚᱣᱟᱜ ᱢᱤᱫ ᱦᱟᱹᱴᱤᱧ ᱫᱚ ᱛᱮᱦᱮᱧ ᱦᱟᱡᱽᱨᱟ ᱢᱳᱲ ᱠᱷᱚᱱ ᱠᱟᱞᱤᱜᱷᱟᱴ ᱫᱷᱟᱹᱵᱤᱡ ᱢᱤᱪᱷᱤᱞ ᱠᱚ ᱥᱟᱯᱲᱟᱣ ᱞᱮᱫ ᱛᱟᱦᱮᱸᱫ᱾ ᱛᱚᱵᱮ ᱯᱩᱞᱤᱥ ᱫᱚ ᱦᱟᱡᱽᱨᱟ ᱢᱳᱲ ᱨᱮᱜᱮ ᱢᱤᱪᱷᱤᱞ ᱠᱚ ᱟᱠᱚᱴ ᱠᱮᱫᱼᱟ᱾ ᱚᱱᱟ ᱵᱤᱨᱩᱫᱽ ᱨᱮ ᱯᱨᱚᱛᱤᱵᱟᱫ ᱞᱮᱠᱟᱛᱮ ᱩᱱᱠᱩ ᱫᱚ ᱦᱟᱡᱽᱨᱟ ᱢᱳᱲ ᱨᱮᱜᱮ ᱠᱚ ᱫᱩᱲᱩᱵ ᱩᱛᱟᱹᱨ ᱮᱱᱟ᱾ ᱯᱩᱞᱤᱥ ᱫᱚ ᱛᱤᱱᱤᱱ ᱦᱚᱲ ᱛᱷᱟᱱᱟ ᱨᱮᱠᱚ ᱥᱟᱵ ᱤᱫᱤ ᱟᱠᱟᱫ ᱠᱚᱣᱟ ᱢᱮᱱᱛᱮ ᱞᱟᱹᱞᱤᱥ ᱟᱠᱟᱱᱟ᱾ ᱡᱳᱜᱽᱜᱚ ᱠᱚᱣᱟᱜ ᱞᱤᱥᱴᱤ ᱨᱮ ᱟᱠᱚᱣᱟᱜ ᱧᱩᱛᱩᱢ ᱵᱟᱹᱱᱩᱜ ᱛᱟᱠᱚᱣᱟ᱾ OMR seat ᱵᱟᱝ ᱡᱟᱹᱪᱟᱹᱭ ᱠᱟᱛᱮ ᱜᱮ ᱟᱠᱚᱣᱟᱜ ᱧᱩᱛᱩᱢ ᱪᱮᱫᱟᱜ ᱠᱚ ᱵᱟᱹᱛᱤᱞ ᱠᱮᱫ ᱛᱟᱠᱚᱣᱟ? ᱩᱱᱠᱩ ᱫᱚ ᱚᱱᱠᱟᱱ ᱟᱭᱢᱟ ᱠᱩᱠᱞᱤ ᱠᱚ ᱨᱟᱠᱟᱵ ᱠᱮᱫᱼᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱴᱷᱮᱱ ᱟᱠᱚᱣᱟᱜ ᱫᱟᱹᱵᱤ ᱠᱚ ᱥᱟᱵ ᱨᱟᱠᱟᱵ ᱞᱟᱹᱜᱤᱫ ᱛᱮᱜᱮ ᱟᱠᱚ ᱫᱚ ᱠᱟᱞᱤᱜᱷᱟᱴ ᱪᱟᱞᱟᱜ ᱨᱮᱭᱟᱜ ᱠᱟᱹᱢᱤ ᱦᱚᱨᱟ ᱠᱚ ᱦᱟᱛᱟᱣ ᱞᱮᱫᱼᱟ ᱢᱮᱱᱛᱮ ᱦᱚᱸ ᱩᱱᱠᱩ ᱫᱚᱠᱚ ᱞᱟᱹᱭ ᱟᱠᱟᱫᱼᱟ᱾ ᱱᱚᱛᱮ ᱢᱚᱫᱽᱫᱷᱚ ᱥᱤᱠᱠᱷᱟ ᱯᱚᱨᱥᱚᱫᱟᱜ ᱟᱹᱯᱤᱥ ᱥᱟᱢᱟᱝ ᱨᱮ ᱪᱟᱹᱠᱨᱤ ᱪᱟᱞᱟᱣ ᱟᱠᱟᱱ ᱛᱟᱠᱚ ᱥᱮᱪᱮᱫ ᱠᱟᱹᱢᱤᱭᱟᱹ ᱠᱚᱣᱟᱜ ᱚᱱᱚᱥᱚᱱ ᱫᱚ ᱛᱮᱦᱮᱧ ᱮᱭᱟᱭ ᱢᱟᱦᱟ ᱨᱮ ᱯᱟᱲᱟᱣ ᱮᱱᱟ᱾ ᱢᱟᱱᱚᱛᱤᱭᱟᱹ ᱢᱩᱠᱷᱭᱚᱢᱚᱱᱛᱨᱤ ᱩᱱᱠᱩ ᱪᱟᱸᱫᱚᱠᱤᱭᱟᱹ ᱡᱟᱦᱟᱸ ᱠᱟᱹᱣᱰᱤ ᱜᱚᱲᱚ ᱮᱢᱚᱜ ᱨᱮᱭᱟᱜ ᱠᱟᱛᱷᱟᱭ ᱪᱷᱟᱹᱴᱭᱟᱹᱨ ᱟᱠᱟᱫᱼᱟ, ᱚᱱᱟ ᱵᱟᱵᱚᱫ ᱛᱮ ᱯᱩᱥᱴᱟᱹᱣ ᱥᱟᱺᱦᱤᱡ ᱦᱩᱠᱩᱢ ᱫᱚ ᱵᱟᱝ ᱮᱢ ᱟᱠᱟᱱᱟ ᱢᱮᱱᱛᱮ ᱩᱱᱠᱩ ᱫᱚᱠᱚ ᱫᱟᱹᱵᱤ ᱟᱠᱟᱫᱼᱟ᱾ ᱠᱳᱞᱠᱟᱛᱟ ᱦᱟᱭᱠᱳᱨᱴ ᱨᱮ ᱛᱮᱦᱮᱧ ᱯᱨᱟᱭᱢᱟᱨᱤ ᱥᱠᱩᱞ ᱨᱮ 32,000 ᱪᱟᱹᱠᱨᱤ ᱵᱟᱹᱛᱤᱞ ᱢᱟᱢᱞᱟ ᱨᱮᱭᱟᱜ ᱦᱤᱭᱟᱨᱤᱝ ᱢᱮᱱᱮᱠ ᱥᱩᱱᱟᱹᱱᱤ ᱛᱟᱦᱮᱸ ᱠᱟᱱᱟ᱾ ᱚᱱᱟ ᱫᱚ ᱫᱟᱨᱟᱭ ᱠᱟᱱ ᱤᱝᱨᱮᱡᱤ ᱢᱮ ᱪᱟᱸᱫᱚ ᱨᱮᱭᱟᱜ 7 ᱢᱟᱹᱦᱤᱛ ᱦᱤᱞᱚᱜ ᱟᱸᱡᱚᱢᱚᱜᱼᱟ᱾ ᱵᱤᱪᱟᱹᱨᱤᱭᱟᱹ ᱢᱟᱱᱚᱛᱟᱱ ᱛᱚᱯᱚᱵᱨᱚᱛᱚ ᱪᱚᱠᱨᱚᱵᱚᱨᱛᱤ ᱟᱨ ᱵᱤᱪᱟᱹᱨᱤᱭᱟᱹ ᱢᱟᱱᱚᱛᱟᱱ ᱨᱤᱛᱚᱵᱨᱚᱛᱚ ᱠᱩᱢᱟᱨ ᱢᱤᱛᱨᱚ ᱛᱟᱹᱠᱤᱱᱟᱜ ᱰᱤᱵᱤᱥᱚᱱ ᱵᱮᱧᱪ ᱯᱟᱦᱴᱟ ᱠᱷᱚᱱ ᱞᱟᱹᱭ ᱟᱠᱟᱱᱟ ᱡᱮ ᱚᱱᱟ ᱱᱤᱭᱟᱹ 50 ᱜᱚᱴᱟᱝ ᱠᱷᱚᱱ ᱦᱚᱸ ᱰᱷᱮᱨ ᱢᱟᱢᱞᱟ ᱦᱩᱭ ᱟᱠᱟᱱᱟ᱾ ᱡᱷᱚᱛᱚᱢ ᱦᱚᱲᱟᱜ ᱠᱟᱛᱷᱟ ᱫᱚ ᱵᱷᱤᱱᱟᱹ ᱵᱷᱤᱱᱟᱹ ᱟᱸᱡᱚᱢ ᱫᱚ ᱵᱟᱝ ᱜᱟᱱᱚᱜᱼᱟ᱾ ᱚᱱᱟ ᱢᱟᱢᱞᱟ ᱨᱮ ᱯᱩᱨᱩᱫᱷᱩᱞ ᱩᱠᱤᱞ ᱠᱚᱣᱟᱜ ᱠᱟᱛᱷᱟ ᱠᱚᱜᱮ ᱟᱸᱡᱚᱢ ᱦᱩᱭᱩᱜᱼᱟ᱾ ᱠᱷᱟᱴᱚ ᱢᱟᱪᱷᱟᱛᱮ ᱢᱟᱢᱞᱟ ᱵᱟᱵᱚᱫ ᱚᱞ ᱠᱟᱛᱮ ᱠᱳᱨᱴ ᱨᱮ ᱡᱚᱢᱟ ᱮᱢᱚᱜ ᱞᱟᱹᱜᱤᱫ ᱛᱮᱦᱚᱸ ᱰᱤᱵᱤᱥᱚᱱ ᱵᱮᱧᱪ ᱫᱚ ᱩᱠᱤᱞ ᱠᱚᱠᱚ ᱦᱩᱠᱩᱢ ᱟᱠᱟᱫ ᱠᱚᱣᱟ᱾ ᱱᱚᱛᱮ ᱧᱩᱢ ᱩᱨᱩᱢ ᱩᱠᱤᱞ ᱢᱟᱱᱚᱛᱟᱱ ᱵᱤᱠᱟᱥ ᱨᱚᱧᱡᱚᱱ ᱵᱷᱚᱴᱴᱟᱪᱟᱨᱡᱚ ᱟᱨ ᱯᱷᱤᱨᱫᱳᱥ ᱥᱟᱢᱤᱢ ᱛᱟᱹᱠᱤᱱᱟᱜ ᱪᱮᱢᱵᱟᱨ ᱥᱟᱢᱟᱝ ᱨᱮ 2016 ᱥᱟᱹᱦᱤᱛ ᱨᱤᱱ ᱠᱚᱨᱢᱚ ᱥᱤᱠᱠᱷᱟ ᱥᱚᱨᱤᱨ ᱥᱤᱠᱠᱷᱟ ᱪᱟᱹᱠᱨᱤ ᱨᱟᱹᱥᱤᱭᱟᱹ ᱠᱚᱣᱟᱜ ᱵᱤᱠᱠᱷᱳᱵᱷ ᱜᱷᱚᱴᱚᱱᱟ ᱨᱮ ᱠᱳᱞᱠᱟᱛᱟ ᱦᱟᱭᱠᱳᱨᱴ ᱨᱮ ᱢᱟᱢᱞᱟ ᱦᱩᱭᱮᱱᱟ᱾ ᱦᱟᱭᱠᱳᱨᱴ ᱨᱤᱱᱤᱡ ᱢᱟᱨᱟᱝ ᱵᱤᱪᱟᱹᱨᱤᱭᱟᱹ ᱢᱟᱱᱚᱛᱟᱱ ᱴᱤ ᱮᱥ ᱥᱤᱵᱚᱜᱽᱜᱟᱱᱚᱢ ᱫᱚ ᱚᱱᱟ ᱢᱟᱢᱞᱟ ᱫᱟᱭᱮᱨ ᱨᱮᱭᱟᱜ ᱯᱟᱨᱢᱤᱥᱚᱱ ᱮ ᱮᱢ ᱠᱮᱫᱼᱟ᱾ 20 ᱳᱵᱷᱟᱨ ᱨᱮᱭᱟᱜ IPL T20 cricket ᱠᱷᱮᱞᱳᱰ ᱨᱮ ᱦᱚᱞᱟᱱᱚᱜ ᱨᱚᱭᱟᱞ ᱪᱮᱞᱮᱧᱡᱟᱨᱥ ᱵᱮᱝᱜᱟᱞᱩᱨᱩ ᱫᱚ 6 ᱣᱤᱠᱮᱴ ᱛᱮ ᱫᱤᱞᱞᱤ ᱠᱮᱯᱤᱴᱟᱞᱥ ᱵᱤᱨᱩᱫᱽ ᱨᱮᱠᱚ ᱡᱤᱛᱠᱟᱹᱨ ᱟᱠᱟᱱᱟ᱾ ᱨᱚᱭᱟᱞ ᱪᱮᱞᱮᱧᱡᱟᱨᱥ ᱵᱮᱝᱜᱟᱞᱩᱨᱩ ᱫᱚ 10 ᱜᱚᱴᱟᱝ ᱢᱮᱪ ᱠᱷᱚᱱ 14 ᱯᱚᱭᱮᱱᱴ ᱦᱟᱢᱮᱴ ᱠᱟᱛᱮ ᱯᱚᱭᱮᱱᱴ ᱞᱤᱥᱴ ᱨᱮᱭᱟᱜ ᱯᱩᱭᱞᱩ ᱴᱷᱟᱶ ᱨᱮᱠᱚ ᱨᱟᱠᱟᱵ ᱮᱱᱟ᱾ ᱮᱴᱟᱜ ᱟᱨ ᱢᱤᱫ ᱠᱷᱮᱞᱳᱰ ᱨᱮ ᱢᱩᱢᱵᱟᱭ ᱤᱱᱰᱤᱭᱟᱱᱥ ᱦᱚᱸ 54 ᱨᱟᱱ ᱛᱮ ᱞᱚᱠᱷᱱᱚᱣ ᱥᱩᱯᱟᱨ ᱡᱟᱭᱮᱱᱴᱥ ᱵᱤᱨᱩᱫᱽ ᱨᱮᱠᱚ ᱡᱤᱛᱠᱟᱹᱨ ᱟᱠᱟᱱᱟ᱾ ᱛᱮᱦᱮᱧ ᱫᱚ ᱡᱚᱭᱯᱩᱨ ᱨᱮᱭᱟᱜ ᱥᱳᱣᱟᱭ ᱢᱟᱱᱥᱤᱝ ᱥᱴᱮᱰᱤᱭᱟᱢ ᱨᱮ ᱜᱩᱡᱽᱨᱟᱴ ᱴᱟᱭᱴᱟᱱᱥ ᱟᱨ ᱨᱟᱡᱚᱥᱛᱷᱟᱱ ᱨᱚᱭᱟᱞᱥ ᱫᱚᱞ ᱠᱤᱱ ᱥᱟᱢᱟᱝ ᱫᱟᱯᱨᱟᱢᱚᱜᱼᱟ᱾ ᱠᱷᱮᱞᱳᱰ ᱫᱚ ᱥᱤᱸᱜᱟᱹᱲ 7 ᱴᱟᱲᱟᱝ 30 ᱴᱤᱲᱤᱡ ᱚᱠᱛᱮ ᱮᱛᱚᱦᱚᱵᱚᱜᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱯᱟᱛᱟ ᱥᱮᱨᱮᱧ, ᱥᱮᱨᱮᱧ ᱮᱫᱟᱭ ᱠᱟᱹᱱᱩᱨᱟᱢ ᱥᱚᱨᱮᱱ᱾ ᱥᱤᱧ ᱥᱤᱥᱤᱨ ᱡᱟᱹᱞᱤ ᱟᱢ ᱜᱮ ᱵᱟᱦᱟ ᱢᱟᱹᱞᱤ, ᱥᱤᱧ ᱥᱤᱥᱤᱨ ᱡᱟᱹᱞᱤ ᱟᱢ ᱜᱮ ᱵᱟᱦᱟ ᱢᱟᱹᱞᱤ, ᱞᱟᱸᱫᱟᱭ ᱞᱮᱠᱟ ᱢᱟᱹᱞᱤᱢ ᱧᱮᱞᱚᱜ ᱠᱟᱱ ᱫᱚ, ᱚ ᱦᱟᱭ ᱞᱟᱸᱫᱟᱭ ᱞᱮᱠᱟ ᱢᱟᱹᱞᱤᱢ ᱧᱮᱞᱚᱜ ᱠᱟᱱ ᱫᱚ᱾ ᱰᱟᱹᱨᱢᱟ ᱞᱤᱠᱤᱲ ᱞᱤᱠᱤᱲ ᱵᱟᱦᱟ ᱡᱟᱸᱜᱮᱲ ᱡᱟᱸᱜᱮᱲ, ᱰᱟᱹᱨᱢᱟ ᱞᱤᱠᱤᱲ ᱞᱤᱠᱤᱲ ᱵᱟᱦᱟ ᱡᱟᱸᱜᱮᱲ ᱡᱟᱸᱜᱮᱲ, ᱥᱚᱸᱫᱷᱟᱲ ᱥᱚᱛᱮ ᱫᱤᱥᱚᱢ ᱟᱸᱫᱳᱲᱮᱱᱟ, ᱥᱚᱸᱫᱷᱟᱲ ᱥᱚᱛᱮ ᱫᱤᱥᱚᱢ ᱟᱸᱫᱳᱲᱮᱱᱟ᱾ ᱥᱤᱧ ᱥᱤᱥᱤᱨ ᱡᱟᱹᱞᱤ ᱟᱢᱜᱮ ᱵᱟᱦᱟ ᱢᱟᱹᱞᱤ, ᱥᱤᱧ ᱥᱤᱥᱤᱨ ᱡᱟᱹᱞᱤ, ᱟᱢᱜᱮ ᱵᱟᱦᱟ ᱢᱟᱹᱞᱤ, ᱞᱟᱸᱫᱟᱭ ᱞᱮᱠᱟ ᱢᱟᱹᱞᱤᱢ ᱧᱮᱞᱚᱜ ᱠᱟᱱ ᱫᱚ, ᱛᱩᱦᱟᱭ ᱞᱟᱸᱫᱟᱭ ᱞᱮᱠᱟ ᱢᱟᱹᱞᱤᱢ ᱧᱮᱞᱚᱜ ᱠᱟᱱ ᱫᱚ᱾ ᱰᱟᱹᱨᱢᱟ ᱞᱤᱠᱤᱲ ᱞᱤᱠᱤᱲ ᱵᱟᱦᱟ ᱡᱮᱸᱜᱮᱫ ᱡᱮᱸᱜᱮᱫ, ᱰᱟᱹᱨᱢᱟ ᱞᱤᱠᱤᱲ ᱞᱤᱠᱤᱲ ᱵᱟᱦᱟ ᱡᱮᱸᱜᱮᱫ ᱡᱮᱸᱜᱮᱫ, ᱥᱚᱸᱫᱷᱟᱲ ᱥᱚᱛᱮ ᱫᱤᱥᱚᱢ ᱟᱸᱫᱳᱲᱮᱱᱟ, ᱥᱚᱸᱫᱷᱟᱲ ᱥᱚᱛᱮ ᱫᱤᱥᱚᱢ ᱟᱸᱫᱳᱲᱮᱱᱟ᱾ ᱥᱤᱧ ᱥᱤᱥᱤᱨ ᱡᱟᱹᱞᱤ, ᱟᱢᱜᱮ ᱵᱟᱦᱟ ᱢᱟᱹᱞᱤ, ᱥᱤᱧ ᱥᱤᱥᱤᱨ ᱡᱟᱹᱞᱤ, ᱟᱢᱜᱮ ᱵᱟᱦᱟ ᱢᱟᱹᱞᱤ, ᱞᱟᱸᱫᱟᱭ ᱞᱮᱠᱟ ᱢᱟᱹᱞᱤᱢ ᱧᱮᱞᱚᱜ ᱠᱟᱱ ᱫᱚ, ᱞᱟᱸᱫᱟᱭ ᱞᱮᱠᱟ ᱢᱟᱹᱞᱤᱢ ᱧᱮᱞᱚᱜ ᱠᱟᱱ ᱫᱚ᱾ ᱰᱟᱹᱨᱢᱟ ᱞᱤᱠᱤᱲ ᱞᱤᱠᱤᱲ ᱵᱟᱦᱟ ᱡᱮᱸᱜᱮᱫ ᱡᱮᱸᱜᱮᱫ, ᱰᱟᱹᱨᱢᱟ ᱞᱤᱠᱤᱲ ᱞᱤᱠᱤᱲ ᱵᱟᱦᱟ ᱡᱮᱸᱜᱮᱫ ᱡᱮᱸᱜᱮᱫ, ᱥᱚᱸᱫᱷᱟᱲ ᱥᱚᱛᱮ ᱫᱤᱥᱚᱢ ᱟᱸᱫᱳᱲᱮᱱᱟ, ᱛᱩᱦᱟᱭ ᱥᱚᱸᱫᱷᱟᱲ ᱥᱚᱛᱮ ᱫᱤᱥᱚᱢ ᱟᱸᱫᱳᱲᱮᱱᱟ᱾ ᱥᱤᱧ ᱥᱤᱥᱤᱨ ᱡᱟᱹᱞᱤ, ᱟᱢᱜᱮ ᱵᱟᱦᱟ ᱢᱟᱹᱞᱤ, ᱥᱤᱧ ᱥᱤᱥᱤᱨ ᱡᱟᱹᱞᱤ, ᱟᱢᱜᱮ ᱵᱟᱦᱟ ᱢᱟᱹᱞᱤ, ᱞᱟᱸᱫᱟᱭ ᱞᱮᱠᱟ ᱢᱟᱹᱞᱤᱢ ᱧᱮᱞᱚᱜ ᱠᱟᱱ ᱫᱚ, ᱞᱟᱸᱫᱟᱭ ᱞᱮᱠᱟ ᱢᱟᱹᱞᱤᱢ ᱧᱮᱞᱚᱜ ᱠᱟᱱ ᱫᱚ᱾ ᱰᱟᱹᱨ ᱢᱟ ᱞᱤᱠᱤᱨ ᱞᱤᱠᱤᱨ, ᱵᱟᱦᱟ ᱡᱮᱸᱜᱮᱫ ᱡᱮᱸᱜᱮᱫ, ᱰᱟᱹᱨ ᱢᱟ ᱞᱤᱠᱤᱨ ᱞᱤᱠᱤᱨ, ᱵᱟᱦᱟ ᱡᱮᱸᱜᱮᱫ ᱡᱮᱸᱜᱮᱫ, ᱥᱚᱸᱫᱷᱟᱲ ᱥᱚᱛᱮ ᱫᱤᱥᱚᱢ ᱟᱸᱫᱳᱲᱮᱱᱟ, ᱠᱩᱦᱟᱭ ᱥᱚᱸᱫᱷᱟᱲ ᱥᱚᱛᱮ ᱫᱤᱥᱚᱢ ᱟᱸᱫᱳᱲᱮᱱᱟ᱾ ᱯᱟᱛᱟ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱠᱟᱹᱱᱩᱨᱟᱢ ᱥᱚᱨᱮᱱ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱛᱷᱩᱛᱤ, ᱥᱟᱛᱟᱢ ᱫᱚ ᱡᱳᱜᱟ ᱟᱨ ᱢᱮᱰᱤᱴᱮᱥᱚᱱ᱾ ᱛᱷᱩᱛᱤᱭᱮᱫᱟᱭ ᱵᱳᱭᱫᱚᱱᱟᱛᱷ ᱦᱟᱸᱥᱫᱟ᱾ ᱛᱮᱦᱮᱧ ᱫᱚ ᱡᱟᱦᱟᱸ ᱥᱟᱛᱟᱢ ᱪᱮᱛᱟᱱ ᱵᱚᱱ ᱜᱟᱞᱚᱪᱟ, ᱚᱱᱟ ᱫᱚ ᱡᱳᱜᱟ ᱮᱱᱰ ᱢᱮᱰᱤᱴᱮᱥᱚᱱ ᱥᱮ ᱫᱷᱮᱱ ᱟᱨ ᱡᱳᱜᱽ ᱤᱫᱤ ᱠᱟᱛᱮ᱾ ᱟᱫᱚ ᱡᱳᱜᱽ ᱟᱨ ᱫᱷᱮᱱ ᱜᱮ ᱵᱟᱝ ᱪᱮᱫ? ᱡᱚᱛᱚ ᱜᱮᱵᱚᱱ ᱵᱟᱰᱟᱭᱟ, ᱧᱩᱛᱩᱢᱟᱱ ᱥᱚᱢᱟᱡᱽ ᱥᱩᱥᱟᱹᱨᱤᱭᱟᱹ ᱥᱟᱢᱤ ᱵᱤᱵᱮᱠᱟᱱᱚᱱᱫᱚᱭ ᱢᱮᱱ ᱟᱠᱟᱫᱟ ᱡᱮ, ᱚᱲᱟᱜ ᱨᱮ ᱫᱩᱲᱩᱵ ᱠᱟᱛᱮ ᱜᱤᱛᱟᱹ ᱯᱟᱲᱦᱟᱣ ᱠᱷᱚᱱ ᱜᱚᱰᱟ ᱨᱮ ᱯᱷᱩᱴᱵᱚᱞ ᱠᱷᱮᱞ ᱜᱮ ᱱᱟᱯᱟᱭᱟ᱾ ᱟᱨ ᱱᱮᱛᱟᱨ ᱫᱚ ᱡᱟᱦᱟᱸ ᱞᱮᱠᱟᱱᱟᱜ ᱨᱳᱜᱽ ᱟᱡᱟᱨ ᱨᱮ ᱡᱩᱫᱤ ᱰᱟᱠᱛᱟᱨ ᱴᱷᱮᱱᱮᱢ ᱪᱟᱞᱟᱜᱼᱟ, ᱛᱚᱵᱮ ᱰᱟᱠᱛᱟᱨ ᱦᱚᱸ ᱯᱚᱨᱟᱢᱮᱥ ᱮ ᱮᱢᱟᱢᱟ, ᱚᱱᱛᱚᱛᱚ ᱥᱮᱛᱟᱜ ᱵᱮᱲᱟ ᱛᱟᱞᱟ ᱜᱷᱚᱱᱴᱟ ᱠᱷᱚᱱ 45 ᱢᱤᱱᱤᱴ ᱜᱟᱱ ᱢᱚᱨᱱᱤᱝ ᱳᱣᱟᱠ ᱥᱮ ᱥᱮᱛᱟᱜ ᱨᱮ ᱛᱟᱲᱟᱢ ᱢᱮ, ᱡᱚᱛᱚ ᱠᱷᱚᱱ ᱵᱟᱝ ᱩᱫᱽᱜᱟᱹᱨ ᱫᱟᱜ ᱡᱚᱨᱚᱜᱼᱟ᱾ ᱟᱨ ᱤᱧ ᱦᱚᱸ ᱛᱷᱩᱛᱤ ᱮᱛᱚᱦᱚᱵ ᱨᱤᱧ ᱞᱟᱹᱭᱟ, ᱱᱮᱛᱟᱨ ᱨᱮᱱ ᱵᱟᱹᱵᱩ ᱢᱟᱹᱭ ᱛᱟᱠᱚ ᱡᱮ ᱵᱷᱟᱵᱽᱛᱮ ᱢᱳᱵᱟᱭᱤᱞ ᱨᱮᱠᱚ ᱵᱟᱹᱭ ᱟᱠᱟᱱᱟ, ᱚᱱᱟ ᱵᱟᱹᱜᱤ ᱠᱟᱛᱮ ᱚᱱᱛᱚᱛᱚ ᱛᱟᱞᱟ ᱜᱷᱚᱱᱴᱟ ᱱᱤᱡᱮᱨᱟᱜ ᱦᱚᱲᱢᱚ ᱞᱟᱹᱜᱤᱫ ᱜᱚᱰᱟ ᱨᱮ ᱪᱟᱞᱟᱣ ᱠᱟᱛᱮ ᱡᱟᱦᱟᱱ ᱠᱷᱮᱞᱳᱰ ᱵᱟᱝᱠᱷᱟᱱ ᱛᱟᱲᱟᱢ ᱵᱟᱲᱟᱭ ᱢᱮ, ᱧᱮᱞᱟᱢ ᱟᱢᱟᱜ ᱦᱚᱲᱢᱚ ᱥᱟᱶᱟᱨ ᱱᱤᱯᱷᱩᱴ ᱜᱮ ᱛᱟᱦᱮᱱᱟ᱾ ᱟᱫᱚ ᱱᱤᱛᱚᱜ ᱫᱚ ᱛᱷᱩᱛᱤ ᱨᱮᱵᱚᱱ ᱦᱮᱡ ᱞᱮᱱ ᱜᱮ᱾ ᱡᱳᱜᱽ ᱟᱹᱲᱟᱹ ᱫᱚ ᱵᱷᱟᱨᱚᱛ ᱫᱤᱥᱚᱢ ᱨᱮᱱᱟᱜ ᱟᱹᱰᱤ ᱢᱟᱨᱮ ᱟᱹᱲᱟᱹ ᱠᱟᱱᱟ᱾ ᱟᱭᱢᱟ ᱢᱟᱨᱮ ᱥᱟᱥᱛᱨᱚ ᱞᱮᱠᱟᱛᱮ ᱡᱳᱜᱽ ᱨᱮᱱᱟᱜ ᱠᱟᱛᱷᱟ ᱩᱞᱞᱮᱠᱷ ᱢᱮᱱᱟᱜᱼᱟ᱾ ᱛᱮᱦᱮᱧ ᱠᱷᱚᱱ ᱚᱱᱢᱟᱱ 2200 ᱜᱟᱱ ᱞᱟᱦᱟ ᱥᱮᱨᱢᱟ ᱨᱮ ᱢᱚᱦᱚᱨᱥᱤ ᱯᱚᱛᱚᱧᱡᱚᱞᱤ ᱯᱟᱦᱴᱟ ᱠᱷᱚᱱ ᱚᱞ ᱟᱠᱟᱱ ᱚᱥᱴᱟᱝᱜᱚ ᱡᱳᱜᱽ ᱨᱮ ᱤᱨᱟᱹᱞ ᱜᱚᱴᱟᱝ ᱫᱷᱟᱯ ᱨᱮᱱᱟᱜ 3 ᱱᱟᱢᱵᱟᱨ ᱜᱮ ᱟᱥᱚᱱ ᱫᱚ᱾ ᱢᱚᱦᱚᱨᱥᱤ ᱯᱚᱛᱚᱧᱡᱚᱞᱤ ᱡᱳᱜᱽ ᱥᱮ ᱟᱥᱚᱱ ᱨᱮᱱᱟᱜ ᱞᱟᱹᱭ ᱞᱮᱠᱟᱛᱮ ᱞᱟᱹᱭ ᱟᱠᱟᱫᱟᱭ, ᱥᱛᱷᱤᱨ ᱢᱩᱠᱷᱢᱟᱥᱚᱱᱚᱢ ᱥᱮ ᱢᱤᱫ ᱵᱤᱥᱮᱥ ᱵᱷᱚᱝᱜᱤᱢᱟ ᱞᱮᱠᱟᱛᱮ ᱢᱚᱱᱚᱥᱚᱝᱡᱳᱜᱽ, ᱢᱟᱱᱮ ᱠᱤᱪᱷᱩ ᱜᱷᱟᱹᱲᱤ ᱞᱟᱹᱜᱤᱫ ᱛᱷᱤᱨ ᱧᱚᱜ ᱠᱟᱛᱮ ᱛᱟᱦᱮᱱ ᱜᱮ ᱡᱳᱜᱽ ᱥᱮ ᱡᱳᱜᱟᱥᱚᱱ ᱫᱚ᱾ ᱟᱨᱦᱚᱸ ᱞᱟᱹᱭ ᱜᱟᱱᱚᱜᱼᱟ, ᱱᱤᱯᱷᱩᱴ ᱥᱟᱺᱦᱤᱡ ᱦᱚᱲᱢᱚ ᱪᱟᱨᱪᱟ ᱯᱟᱱᱛᱷᱟ ᱜᱮ ᱡᱳᱜᱽ ᱵᱮᱭᱟᱢ ᱫᱚ᱾ ᱡᱳᱜᱽ ᱵᱮᱭᱟᱢ ᱟᱨ ᱫᱷᱮᱱ ᱫᱚ ᱵᱟᱱᱟᱨ ᱜᱮ ᱦᱚᱲᱢᱚ ᱥᱟᱶᱟᱨ ᱨᱮᱱᱟᱜ ᱮ ᱠᱟᱹᱢᱤᱭᱟ᱾ ᱡᱳᱜᱽ ᱵᱮᱭᱟᱢ ᱨᱮᱫᱚ ᱨᱟᱲᱟ ᱵᱟᱲᱟ, ᱢᱮᱱᱮ ᱛᱤ ᱡᱟᱸᱜᱟ ᱵᱚᱦᱚᱜ ᱨᱮᱱᱟᱜ ᱟᱭᱢᱟ ᱦᱟᱹᱴᱤᱧ ᱠᱚ ᱦᱟᱱᱛᱮ ᱱᱟᱛᱮ ᱦᱩᱭᱩᱜᱼᱟ᱾ ᱟᱨ ᱫᱷᱮᱭᱟᱱ ᱠᱷᱟᱱ ᱫᱚ ᱢᱚᱱᱮ ᱥᱮ ᱚᱱᱛᱚᱨ ᱦᱨᱤᱫᱚᱭ ᱨᱮ ᱛᱷᱤᱨ ᱠᱚᱜ ᱮ ᱨᱤᱠᱟᱹᱭᱟ᱾ ᱡᱳᱜᱽ ᱵᱮᱭᱟᱢ ᱟᱨ ᱫᱷᱮᱭᱟᱱ ᱢᱤᱫ ᱥᱟᱶᱛᱮ ᱠᱚᱨᱟᱣ ᱞᱮᱠᱷᱟᱱ ᱥᱮ ᱚᱱᱩᱥᱤᱞᱚᱱ ᱥᱮ ᱦᱮᱣᱟ ᱞᱮᱠᱷᱟᱱ ᱡᱳᱜᱽ ᱡᱟᱹᱯᱤᱫ ᱠᱚ ᱢᱮᱱᱟ᱾ ᱡᱳᱜᱽ ᱵᱮᱭᱟᱢ ᱛᱟᱞᱟ ᱛᱮᱫᱚ ᱞᱟᱸᱜᱟ ᱦᱚᱲᱢᱚᱭ ᱨᱟᱣᱟᱞᱟ ᱟᱨ ᱫᱟᱲᱮ ᱵᱟᱹᱲᱛᱤᱢ ᱵᱩᱡᱟ᱾ ᱚᱱᱛᱚᱨ ᱦᱨᱤᱫᱚᱭ ᱢᱚᱱᱮᱨᱮ ᱱᱟᱯᱟᱭ ᱥᱟᱶᱟᱨ ᱛᱮᱭᱟᱨ ᱨᱮ ᱜᱚᱲᱚᱭ ᱮᱢᱟ᱾ ᱦᱚᱲᱢᱚ ᱦᱟᱹᱴᱤᱧ ᱟᱨ ᱚᱱᱛᱚᱨ ᱢᱚᱱᱮᱨᱮ ᱡᱚᱯᱲᱟᱣ ᱛᱟᱦᱮᱱ ᱨᱮ ᱜᱚᱲᱚᱭ ᱮᱢᱟ᱾ ᱦᱚᱲᱢᱚ ᱵᱷᱤᱛᱤᱨ ᱨᱮ ᱡᱟᱦᱟᱸ ᱦᱟᱹᱥᱩ ᱥᱮ ᱪᱟᱯ, ᱚᱱᱟ ᱠᱷᱚᱱᱮ ᱨᱟᱲᱟ ᱫᱩᱜ ᱢᱮᱭᱟ᱾ ᱡᱳᱜᱽ ᱵᱮᱭᱟᱢ ᱟᱨ ᱫᱷᱮᱭᱟᱱ ᱢᱤᱫ ᱨᱮ ᱠᱚᱨᱟᱣ ᱞᱮᱠᱷᱟᱱ ᱡᱳᱜᱽ ᱵᱮᱭᱟᱢ ᱫᱚ ᱟᱡ ᱟᱡᱛᱮ ᱢᱤᱫ ᱫᱟᱹᱲ ᱟᱠᱟᱫ ᱫᱷᱮᱭᱟᱱ ᱜᱮ᱾ ᱫᱷᱮᱭᱟᱱ ᱠᱚᱨᱟᱣ ᱨᱮᱱᱟᱜ ᱢᱤᱫ ᱯᱟᱱᱛᱷᱟ ᱫᱚ ᱢᱤᱫ ᱰᱚᱸᱰᱮᱠ ᱞᱟᱹᱜᱤᱫ ᱡᱳᱜᱽ ᱵᱮᱭᱟᱢ ᱴᱷᱟᱶ ᱨᱮ ᱛᱟᱦᱮᱱ᱾ ᱡᱳᱜᱽ ᱵᱮᱭᱟᱢ ᱟᱨ ᱫᱷᱮᱭᱟᱱ ᱫᱚ ᱤᱝᱨᱮᱡᱤ ᱛᱮᱫᱚ ᱯᱷᱟᱨᱢᱟᱥᱤᱭᱩᱴᱤᱠᱮᱞ ᱯᱟᱱᱛᱷᱟ ᱞᱮᱠᱟᱛᱮ ᱛᱮᱵᱟᱜ ᱜᱟᱱᱚᱜᱼᱟ᱾ ᱟᱨ ᱫᱷᱮᱭᱟᱱ ᱫᱚ ᱫᱷᱟᱹᱨᱛᱤ ᱡᱟᱠᱟᱛ ᱨᱮ ᱢᱤᱫ ᱧᱩᱢᱟᱱᱟᱜ ᱥᱟᱛᱟᱢ ᱜᱮ᱾ ᱚᱱᱟᱛᱮ ᱱᱚᱣᱟ ᱯᱟᱥᱪᱟᱛᱛᱚ ᱡᱷᱚᱛᱚᱢ ᱫᱤᱥᱚᱢ ᱨᱮᱱ ᱢᱟᱱᱣᱟ ᱜᱮ ᱱᱚᱣᱟ ᱫᱷᱮᱭᱟᱱ ᱛᱟᱞᱟᱛᱮ ᱱᱟᱯᱟᱭ ᱚᱨᱡᱚ ᱠᱚ ᱧᱟᱢ ᱟᱠᱟᱫᱟ᱾ ᱢᱚᱱᱮ ᱨᱮ ᱛᱷᱤᱨ ᱟᱨ ᱢᱤᱫ ᱠᱷᱚᱱ ᱫᱚᱦᱚᱭ ᱞᱟᱹᱜᱤᱫ ᱱᱚᱣᱟ ᱵᱮᱜᱚᱨ ᱮᱴᱟᱜ ᱯᱟᱱᱛᱷᱟ ᱫᱚ ᱩᱠᱩᱨ? ᱚᱱᱟᱛᱮ ᱱᱤᱛᱚᱜ ᱫᱤᱥᱚᱢ ᱨᱮᱱᱟᱜ ᱠᱷᱟᱸᱜᱚᱴ ᱨᱮ, ᱫᱤᱥᱚᱢ ᱨᱮ ᱴᱮᱱᱥᱚᱱ ᱛᱮᱜᱮ ᱜᱷᱳᱨ ᱟᱠᱟᱱ ᱢᱟᱱᱣᱟ ᱫᱷᱮᱭᱟᱱ ᱨᱮᱜᱮ ᱦᱮᱡ ᱠᱟᱛᱮ ᱵᱟᱫᱽᱫᱷᱚ ᱦᱩᱭᱩᱜ ᱠᱟᱱ ᱛᱟᱠᱚᱣᱟ ᱥᱮᱠᱚ ᱦᱟᱛᱟᱣ ᱮᱫᱟ᱾ ᱟᱫᱚ ᱫᱷᱮᱭᱟᱱ ᱫᱚ ᱟᱭᱢᱟ ᱞᱮᱠᱟᱱᱟᱜ ᱯᱟᱱᱛᱷᱟ ᱢᱮᱱᱟᱜᱼᱟ, ᱟᱨ ᱟᱵᱚ ᱫᱚ ᱱᱚᱰᱮ ᱫᱷᱮᱭᱟᱱ ᱨᱮᱱᱟᱜ ᱥᱚᱦᱚᱡ ᱥᱚᱨᱚᱞ ᱯᱟᱱᱛᱷᱟ ᱤᱫᱤ ᱠᱟᱛᱮ ᱜᱮᱵᱚᱱ ᱥᱚᱜ ᱥᱮᱴᱮᱡᱟ᱾ ᱯᱳᱭᱞᱳ ᱨᱮ ᱦᱚᱲᱢᱚ ᱥᱟᱶᱟᱨ ᱨᱮᱱᱟᱜ ᱥᱟᱨᱤᱨᱤᱠ ᱠᱞᱟᱱᱛᱤ ᱥᱮ ᱦᱚᱲᱢᱚ ᱞᱟᱸᱜᱟ ᱞᱟᱜᱟ ᱜᱤᱰᱤ ᱞᱟᱹᱜᱤᱫ ᱢᱚᱱ ᱠᱷᱚᱱ ᱯᱷᱟᱹᱨᱭᱟᱹ ᱞᱟᱹᱜᱤᱫ ᱞᱟᱹᱠᱛᱤ ᱪᱮᱫ? ᱚᱠᱛᱚ ᱩᱰᱩᱠ ᱠᱟᱛᱮ ᱥᱚᱵᱟᱥᱚᱱ ᱠᱚᱨᱟᱣ ᱢᱮ᱾ ᱚᱱᱟ ᱛᱟᱭᱚᱢ ᱟᱢᱟᱜ ᱥᱩᱵᱤᱫᱷᱟ ᱢᱚᱛᱚ ᱡᱟᱦᱟᱸ ᱟᱥᱚᱱ ᱨᱮᱜᱮ ᱫᱩᱲᱩᱵ ᱢᱮ, ᱡᱮᱞᱮᱠᱟ ᱵᱚᱡᱽᱨᱟᱥᱚᱱ, ᱯᱚᱫᱽᱫᱟᱥᱚᱱ, ᱥᱤᱫᱽᱫᱟᱥᱚᱱ, ᱥᱩᱠᱷᱟᱥᱚᱱ, ᱮᱢᱟᱱ ᱮᱢᱟᱱ ᱟᱥᱚᱱ᱾ ᱟᱨ ᱱᱚᱣᱟ ᱠᱚ ᱟᱥᱚᱱ ᱠᱚᱨᱟᱣ ᱚᱠᱛᱮ 1 ᱠᱷᱚᱱ 10 ᱞᱮᱠᱷᱟᱭ ᱢᱮ, ᱥᱟᱦᱮᱫ ᱦᱟᱛᱟᱣ ᱢᱮ ᱟᱨ 1 ᱠᱷᱚᱱ 10 ᱞᱮᱠᱷᱟᱭ ᱢᱮ ᱟᱨ ᱥᱟᱦᱮᱫ ᱟᱲᱟᱜᱽ ᱢᱮ᱾ ᱱᱚᱝᱠᱟ ᱱᱚᱝᱠᱟ ᱠᱟᱛᱮ 50 ᱠᱷᱚᱱ 100 ᱦᱮᱣᱟᱜ ᱢᱮ᱾ ᱢᱮᱫ ᱫᱚ ᱡᱟᱹᱯᱤᱫ ᱠᱟᱜ ᱢᱮ᱾ ᱱᱚᱝᱠᱟᱱ ᱱᱚᱣᱟ ᱚᱱᱩᱥᱤᱞᱚᱱ ᱥᱮ ᱦᱮᱣᱟ ᱚᱠᱛᱮ ᱡᱟᱦᱟᱱ ᱡᱤᱱᱤᱥ ᱵᱟᱝᱠᱷᱟᱱ ᱟᱢ ᱡᱟᱦᱟᱸᱢ ᱠᱩᱥᱤᱭᱟᱜᱼᱟ, ᱟᱢᱟᱜ ᱩᱭᱦᱟᱹᱨ ᱛᱮ ᱟᱢᱮᱢ ᱵᱟᱛᱟᱣᱮ ᱠᱟᱱ ᱟᱢᱨᱮᱱ ᱵᱚᱸᱜᱟ ᱵᱩᱨᱩ, ᱡᱟᱦᱟᱸᱭ ᱫᱚ ᱵᱟᱢ ᱧᱮᱞ ᱟᱠᱟᱫᱮᱭᱟ, ᱮᱱᱦᱚᱸ ᱟᱢᱟᱜ ᱢᱚᱱᱮ ᱵᱷᱤᱛᱤᱨ ᱨᱮ, ᱦᱨᱤᱫᱚᱭ ᱛᱟᱞᱟᱨᱮ ᱡᱟᱦᱟᱱ ᱢᱩᱴᱷᱟᱹᱱᱮᱢ ᱧᱮᱞᱮᱫ ᱞᱮᱠᱟ ᱢᱚᱱᱮ ᱵᱷᱤᱛᱤᱨ ᱨᱮ ᱟᱸᱠᱟᱣ ᱢᱮ᱾ ᱧᱮᱞᱟᱢ, ᱧᱮᱞ ᱧᱟᱢᱮ ᱠᱟᱱᱟ᱾ ᱛᱤᱱᱟᱹᱜ ᱱᱟᱯᱟᱭ ᱪᱮᱦᱨᱟᱭ ᱵᱟᱸᱫᱮ ᱠᱟᱱᱟ, ᱫᱷᱩᱛᱤ ᱠᱟᱱᱟ, ᱵᱟᱝ ᱨᱮᱦᱚᱸ ᱢᱚᱱᱮ ᱠᱟᱜ ᱢᱮ ᱟᱢ ᱫᱚ ᱫᱚᱨᱭᱟ ᱨᱮᱢ ᱯᱟᱭᱨᱟ ᱵᱟᱲᱟᱭ ᱠᱟᱱᱟ ᱞᱮᱜᱮᱢ ᱞᱮᱜᱮᱢ᱾ ᱟᱨ ᱵᱟᱝᱠᱷᱟᱱ ᱩᱰᱟᱹᱣ ᱩᱰᱟᱹᱣ ᱛᱮ ᱥᱮᱨᱢᱟ ᱨᱮᱱ ᱵᱚᱸᱜᱟ ᱵᱩᱨᱩ ᱥᱟᱶ ᱮᱢ ᱠᱷᱮᱞᱰᱩ ᱠᱟᱱᱟ᱾ ᱵᱚᱸᱜᱟ ᱵᱩᱨᱩ ᱠᱚᱣᱟᱜ ᱪᱟᱣᱨᱤᱭᱟᱹ ᱢᱮᱞᱟ ᱨᱮ, ᱢᱮᱱᱫᱚ ᱢᱤᱫᱴᱟᱝ ᱩᱭᱦᱟᱹᱨ ᱫᱚᱨᱭᱟ ᱨᱮᱱᱟᱜ ᱵᱟᱜᱽᱣᱟᱱ ᱨᱮ ᱵᱚᱞ ᱢᱮ᱾ ᱵᱟᱝᱠᱷᱟᱱ ᱯᱨᱟᱠᱨᱤᱛᱤᱠ ᱫᱨᱤᱥᱥᱚ ᱩᱭᱦᱟᱹᱨ ᱢᱮ, ᱵᱟᱝᱠᱷᱟᱱ ᱟᱹᱰᱤ ᱱᱟᱯᱟᱭ ᱵᱟᱦᱟ᱾ ᱫᱷᱮᱱ ᱮᱛᱚᱦᱚᱵ ᱞᱟᱦᱟ ᱯᱨᱟᱠᱨᱤᱛᱤᱠ ᱥᱤᱱᱟᱨᱤ ᱵᱟᱝᱠᱷᱟᱱ ᱵᱟᱦᱟ ᱥᱟᱢᱟᱝ ᱨᱮ ᱫᱚᱦᱚ ᱠᱟᱛᱮ ᱨᱮᱦᱚᱸᱢ ᱠᱚᱨᱟᱣ ᱫᱟᱲᱮᱭᱟᱜᱼᱟ᱾ ᱠᱚᱨᱟᱣ ᱚᱠᱛᱚ ᱮᱠᱟᱞᱛᱮ ᱢᱮᱫ ᱠᱤᱱ ᱫᱚ ᱡᱟᱹᱯᱤᱫ ᱠᱟᱜ ᱢᱮ᱾ ᱟᱫᱚ ᱫᱷᱮᱱ ᱠᱚᱨᱟᱣ ᱚᱠᱛᱮ ᱚᱱᱟ ᱫᱨᱤᱥᱥᱚ ᱵᱟᱝᱠᱷᱟᱱ ᱵᱟᱦᱟ ᱨᱮᱱᱟᱜ ᱨᱩᱯ ᱢᱚᱱᱮ ᱵᱷᱤᱛᱤᱨ ᱨᱮ ᱜᱟᱞᱟᱝ ᱢᱮ᱾ ᱯᱳᱭᱞᱳ ᱯᱳᱭᱞᱳ ᱵᱟᱢ ᱫᱟᱲᱮᱭᱟᱜ ᱨᱮᱦᱚᱸ ᱠᱚᱨᱟᱣ ᱠᱚᱨᱟᱣ ᱛᱮ ᱦᱮᱣᱟ ᱦᱮᱡ ᱞᱮᱱᱠᱷᱟᱱ ᱟᱡ ᱟᱡ ᱛᱮᱜᱮ ᱟᱭᱚᱛᱛᱚ ᱨᱮ ᱦᱤᱡᱩᱜᱼᱟ᱾ ᱧᱮᱞᱟᱢ ᱟᱢᱟᱜ ᱢᱚᱱᱮ ᱦᱚᱸ ᱵᱟᱹᱭ ᱵᱟᱹᱭ ᱛᱮ ᱥᱟᱱᱛᱤᱜ ᱠᱟᱱᱟ᱾ ᱮᱠᱞᱟ ᱛᱟᱦᱮᱱ ᱦᱚᱸᱢ ᱠᱩᱥᱤᱭᱟᱜ ᱠᱟᱱᱟ᱾ ᱵᱤᱥᱮᱥ ᱠᱟᱭᱛᱮ ᱡᱟᱦᱟᱸᱭ ᱠᱚᱣᱟᱜ ᱴᱮᱱᱥᱮᱱ ᱥᱮ ᱩᱭᱦᱟᱹᱨ, ᱵᱟᱹᱲᱤᱡ ᱩᱭᱦᱟᱹᱨ ᱦᱤᱡᱩᱜᱼᱟ᱾ ᱟᱨ ᱱᱤᱛᱚᱜ ᱨᱮᱱ ᱯᱟᱹᱴᱷᱩᱣᱟᱹ ᱠᱚᱫᱚ ᱟᱥᱚᱠᱟᱭ ᱱᱚᱣᱟ ᱫᱷᱮᱱ ᱞᱮᱠᱟᱱ ᱟᱥᱚᱱ ᱠᱚᱨᱟᱣ ᱡᱟᱹᱨᱩᱲ ᱠᱟᱱ ᱛᱟᱠᱚᱣᱟ᱾ ᱟᱨ ᱪᱮᱫᱟᱜ ᱵᱟᱝ ᱠᱚ ᱠᱚᱨᱟᱣᱟ? ᱩᱱᱠᱩ ᱯᱟᱹᱴᱷᱩᱣᱟᱹ ᱠᱚ ᱞᱟᱹᱜᱤᱫ ᱢᱟ ᱯᱚᱥᱪᱤᱢ ᱵᱚᱝᱜᱚ ᱢᱚᱫᱽᱫᱷᱚ ᱥᱤᱠᱠᱷᱟ ᱯᱚᱨᱥᱚᱫᱟᱜ 6 ᱠᱷᱚᱱ 10 ᱪᱟᱱᱟᱪ ᱫᱷᱟᱹᱵᱤᱡ ᱥᱟᱥᱛᱷᱚ ᱟᱨ ᱥᱟᱨᱤᱨ ᱥᱤᱠᱠᱷᱟ ᱯᱚᱛᱚᱵ ᱨᱮ ᱟᱵᱚᱥᱥᱤᱠ ᱞᱮᱠᱟᱛᱮ ᱠᱚᱨᱟᱣ ᱜᱮ ᱦᱩᱭᱩᱜᱼᱟ ᱪᱟᱱᱟᱪ ᱞᱮᱠᱟᱛᱮ ᱟᱥᱚᱱ ᱧᱩᱛᱩᱢ ᱠᱚ ᱴᱩᱰᱟᱹᱜ ᱟᱠᱟᱫᱟ᱾ ᱟᱨ ᱦᱟᱯᱛᱟ ᱨᱮᱢᱟ ᱢᱤᱫ ᱫᱤᱱ ᱠᱞᱟᱥ ᱢᱟ ᱢᱮᱱᱟᱜ ᱜᱮ᱾ ᱠᱞᱟᱥ 6 ᱥᱮ 6 ᱪᱟᱱᱟᱪ ᱞᱟᱹᱜᱤᱫ ᱯᱚᱫᱽᱫᱟᱥᱚᱱ, ᱵᱚᱡᱽᱨᱟᱥᱚᱱ, ᱥᱩᱯᱛᱚ ᱵᱚᱡᱽᱨᱟᱥᱚᱱ, ᱚᱨᱫᱷᱚ ᱠᱩᱨᱢᱟᱥᱚᱱ᱾ ᱠᱞᱟᱥ 7 ᱥᱮ 7 ᱪᱟᱱᱟᱪ ᱞᱟᱹᱜᱤᱫ ᱵᱷᱩᱡᱚᱝᱜᱟᱥᱚᱱ, ᱥᱚᱞᱵᱷᱟᱥᱚᱱ, ᱫᱷᱚᱱᱩᱨᱟᱥᱚᱱ, ᱯᱚᱥᱪᱤᱢᱚᱛᱛᱟᱥᱚᱱ᱾ 8 ᱪᱟᱱᱟᱪ ᱞᱟᱹᱜᱤᱫ ᱚᱨᱫᱷᱚ ᱪᱚᱱᱫᱨᱟᱥᱚᱱ, ᱯᱚᱫᱚᱦᱚᱥᱛᱟᱥᱚᱱ, ᱚᱨᱫᱷᱚ ᱢᱚᱛᱥᱟᱥᱚᱱ, ᱜᱳᱢᱩᱠᱷᱟᱥᱚᱱ᱾ ᱠᱞᱟᱥ 9 ᱥᱮ 9 ᱪᱟᱱᱟᱪ ᱞᱟᱹᱜᱤᱫ ᱥᱚᱨᱵᱟᱝᱜᱟᱥᱚᱱ, ᱦᱚᱞᱟᱥᱚᱱ, ᱪᱚᱠᱨᱟᱥᱚᱱ, ᱡᱳᱜᱽ ᱢᱩᱫᱽᱨᱟ᱾ ᱠᱞᱟᱥ 10 ᱥᱮ 10 ᱪᱟᱱᱟᱪ ᱞᱟᱹᱜᱤᱫ ᱩᱥᱴᱨᱟᱥᱚᱱ ᱟᱨ ᱥᱤᱨᱥᱟᱥᱚᱱ᱾ ᱟᱫᱚ ᱮᱴᱟᱜ ᱮᱴᱟᱜ ᱡᱳᱜᱽ ᱵᱮᱭᱟᱢ ᱟᱨ ᱠᱷᱮᱞᱳᱰ ᱥᱟᱶ ᱥᱟᱶᱛᱮ ᱠᱤᱪᱷᱩ ᱯᱷᱟᱨᱟᱠ ᱢᱮᱱᱟᱜᱼᱟ᱾ ᱱᱚᱣᱟ ᱤᱫᱤ ᱠᱟᱛᱮ ᱥᱟᱱᱟᱢ ᱠᱚᱣᱟᱜ ᱵᱟᱲᱟᱭ ᱛᱟᱦᱮᱱ ᱡᱟᱹᱨᱩᱲ ᱠᱟᱱᱟ᱾ ᱚᱱᱩᱥᱤᱞᱚᱱ ᱥᱮ ᱦᱮᱣᱟ ᱚᱠᱛᱮ ᱢᱚᱱ ᱠᱷᱚᱱ ᱦᱟᱛᱟᱣ ᱦᱩᱭᱩᱜᱼᱟ᱾ ᱚᱱᱩᱥᱤᱞᱚᱱ ᱥᱮ ᱦᱮᱣᱟ ᱢᱩᱪᱟᱹᱫ ᱠᱟᱛᱮ ᱦᱚᱲᱢᱚ ᱯᱷᱟᱹᱨᱭᱟᱹ ᱥᱮ ᱨᱟᱣᱟᱞ ᱧᱚᱜ ᱟᱹᱭᱠᱟᱹᱜᱼᱟ ᱥᱮ ᱢᱚᱱᱮ ᱠᱚ ᱨᱮᱭᱟᱲ ᱩᱛᱟᱹᱨᱚᱜᱼᱟ᱾ ᱴᱮᱱᱥᱚᱱ ᱠᱚᱢᱚᱜᱼᱟ᱾ ᱨᱳᱜᱽ ᱟᱡᱟᱨ ᱠᱷᱚᱱ ᱫᱳᱜ ᱫᱟᱨᱟᱢ ᱨᱮᱱᱟᱜ ᱫᱟᱲᱮ ᱟᱨᱡᱟᱜᱼᱟ, ᱫᱟᱲᱮ ᱵᱩᱡᱷᱟᱹᱜᱼᱟ᱾ ᱚᱱᱟᱛᱮ ᱢᱤᱫ ᱵᱟᱝ ᱧᱮᱞᱟᱱ ᱫᱟᱲᱮ ᱧᱟᱢᱚᱜᱼᱟ᱾ ᱦᱚᱲᱢᱚ ᱡᱤᱣᱤ ᱨᱟᱣᱟᱞᱚᱜᱼᱟ, ᱦᱚᱲᱢᱚ ᱨᱮᱱᱟᱜ ᱪᱮᱦᱨᱟ ᱦᱚᱸ ᱱᱟᱯᱟᱭ ᱱᱤᱯᱷᱩᱴᱚᱜᱼᱟ᱾ ᱢᱮᱨᱩᱫᱚᱱᱰᱚ ᱟᱭᱢᱟ ᱞᱮᱠᱟᱛᱮ ᱦᱟᱱᱛᱮ ᱱᱟᱛᱮ ᱜᱟᱱᱚᱜᱼᱟ᱾ ᱜᱤᱫᱟᱹᱨ ᱩᱢᱮᱨ ᱠᱷᱚᱱ ᱦᱟᱲᱟᱢ ᱵᱩᱲᱦᱤ ᱡᱟᱦᱟᱱ ᱩᱢᱮᱨᱟᱱ ᱜᱮᱠᱚ ᱠᱚᱨᱟᱣ ᱫᱟᱲᱮᱭᱟᱜᱼᱟ᱾ ᱦᱤᱛᱯᱤᱱᱰᱚ, ᱯᱷᱩᱥᱯᱷᱩᱥ ᱮᱢᱟᱱ ᱮᱢᱟᱱ ᱴᱷᱟᱶ ᱨᱮ ᱠᱟᱹᱢᱤ ᱵᱷᱟᱹᱜᱤ ᱦᱩᱭᱩᱜᱼᱟ᱾ ᱫᱟᱲᱮ ᱠᱚᱢᱚᱜ ᱨᱮᱦᱚᱸ ᱵᱟᱫᱟᱞ ᱛᱮ ᱫᱟᱲᱮ ᱡᱟᱹᱥᱛᱤᱜᱼᱟ ᱟᱡ ᱟᱡ ᱛᱮᱜᱮ᱾ ᱡᱟᱦᱟᱱ ᱥᱟᱯᱟᱵ ᱵᱮᱜᱚᱨ ᱛᱮᱜᱮ ᱠᱮᱵᱚᱞ ᱢᱟᱛᱨᱚ ᱢᱤᱫᱴᱟᱝ 17 ᱤᱧᱪᱤ ᱠᱷᱟᱱ ᱜᱮ ᱱᱚᱣᱟ ᱠᱚ ᱠᱚᱨᱟᱣ ᱜᱟᱱᱚᱜᱼᱟ᱾ ᱟᱹᱱ ᱟᱹᱨᱤ ᱠᱚ ᱥᱟᱸᱦᱮᱫ ᱥᱟᱵᱷᱟᱵᱤᱠ ᱛᱟᱦᱮᱱᱟ᱾ ᱚᱠᱛᱚ 6 ᱠᱷᱚᱱ 7 ᱟᱥᱚᱱ ᱠᱚᱨᱟᱣ ᱜᱟᱱᱚᱜᱼᱟ᱾ ᱯᱨᱚᱛᱤᱴᱤ ᱟᱥᱚᱱ ᱜᱮ ᱯᱮ ᱠᱷᱚᱱ ᱯᱩᱱ ᱫᱷᱟᱣ ᱠᱚᱨᱟᱣ ᱦᱩᱭᱩᱜᱼᱟ᱾ ᱢᱚᱱᱚᱥᱚᱝᱡᱳᱜᱽ ᱢᱤᱫ ᱢᱚᱱᱮ ᱠᱟᱛᱮ ᱛᱷᱤᱨ ᱠᱚᱜ ᱥᱚᱦᱚᱡ ᱥᱚᱨᱚᱞ ᱞᱮᱠᱟᱛᱮ ᱠᱚᱨᱟᱣ ᱦᱩᱭᱩᱜᱼᱟ᱾ ᱟᱥᱚᱱ ᱠᱚᱨᱟᱣ ᱚᱠᱛᱚ ᱨᱮ ᱠᱟᱛᱷᱟ ᱠᱚ ᱞᱟᱹᱭ ᱟᱨ ᱚᱱᱱᱚᱢᱚᱱᱚᱥᱠᱚ ᱫᱚ ᱠᱷᱚᱛᱤᱠᱟᱨ ᱜᱮᱭᱟ᱾ ᱮᱴᱟᱜ ᱮᱴᱟᱜ ᱥᱤᱨᱥᱟᱥᱚᱱ, ᱢᱚᱛᱥᱟᱥᱚᱱ ᱦᱮᱣᱟ ᱚᱠᱛᱮ ᱵᱚᱦᱚᱜ ᱠᱷᱚᱱ ᱞᱟᱛᱟᱨ ᱨᱮ ᱞᱟᱹᱜᱤᱫ ᱵᱮᱭᱟᱢ ᱠᱚᱨᱟᱣ ᱚᱠᱛᱚ ᱨᱮᱱᱟᱜ ᱦᱚᱨᱚᱜ ᱵᱟᱸᱫᱮ ᱫᱚ ᱟᱹᱰᱤ ᱠᱮᱴᱮᱡ ᱥᱮᱴᱮᱡ ᱫᱚ ᱮᱠᱟᱞ ᱵᱟᱝ, ᱰᱷᱤᱞᱟᱹ ᱰᱷᱟᱞᱟ ᱜᱮ ᱱᱟᱯᱟᱭᱟ᱾ ᱯᱨᱚᱛᱤᱴᱤ ᱟᱥᱚᱱ ᱠᱚᱨᱟᱣ ᱛᱟᱭᱚᱢ ᱠᱤᱪᱷᱩ ᱜᱷᱟᱹᱲᱤ ᱛᱟᱭᱚᱢ ᱵᱟᱝᱠᱷᱟᱱ ᱢᱩᱪᱟᱹᱫ ᱨᱮ ᱵᱟᱹᱲᱛᱤ ᱥᱚᱢᱚᱭ ᱠᱟᱛᱮ ᱥᱚᱵᱟᱥᱚᱱ ᱠᱚᱨᱟᱣ ᱦᱩᱭᱩᱜᱼᱟ᱾ ᱢᱚᱱᱮ ᱫᱚᱦᱚ ᱞᱟᱹᱠᱛᱤ ᱠᱟᱱᱟ, ᱟᱥᱚᱱ ᱠᱚᱨᱟᱣ ᱛᱟᱭᱚᱢ ᱟᱹᱰᱤ ᱜᱷᱟᱹᱲᱤ ᱮᱠᱷᱮᱱ ᱞᱟᱡ ᱨᱮ ᱛᱟᱦᱮᱱ ᱫᱚ ᱵᱟᱝ ᱴᱷᱤᱠᱟ᱾ ᱥᱚᱛᱚᱨᱠᱚ ᱥᱮ ᱢᱟᱱᱟ ᱜᱮᱭᱟ ᱡᱟᱦᱟᱸ ᱠᱚ ᱦᱚᱲᱢᱚ ᱨᱮ ᱨᱳᱜᱽ ᱟᱡᱟᱨ ᱥᱮ ᱢᱚᱱᱮ ᱨᱮ ᱦᱤᱫᱤᱡ ᱥᱮ ᱵᱮᱵᱟᱹᱲᱤᱡ ᱩᱭᱦᱟᱹᱨ ᱵᱷᱟᱵᱽᱱᱟ ᱠᱟᱛᱮ ᱢᱚᱪᱟ ᱵᱟᱝ ᱮᱥᱮᱫ ᱠᱟᱛᱮ ᱥᱮ ᱨᱮᱸᱜᱮᱡ ᱞᱟᱡ ᱨᱮ ᱚᱛᱟ ᱫᱚᱦᱚ ᱠᱟᱛᱮ, ᱨᱟᱪᱟ ᱡᱚᱝ, ᱫᱟᱜ ᱥᱮᱡ ᱡᱚᱝ ᱜᱟᱸᱰᱮ ᱫᱚᱦᱚ ᱠᱟᱛᱮ, ᱵᱟᱹᱡᱤ ᱫᱚᱦᱚ ᱠᱟᱛᱮ, ᱟᱹᱰᱤ ᱧᱤᱫᱟᱹ ᱥᱮ ᱡᱟᱹᱯᱤᱫ ᱠᱷᱚᱱ ᱵᱮᱨᱮᱫ ᱠᱟᱛᱮ ᱵᱟᱦᱟᱫᱩᱨᱤ ᱩᱫᱩᱜ ᱞᱟᱹᱜᱤᱫ ᱫᱚ ᱛᱤᱥ ᱦᱚᱸ ᱟᱥᱚᱱ ᱠᱚᱨᱟᱣ ᱩᱪᱤᱛ ᱵᱟᱝ ᱠᱟᱱᱟ᱾ ᱱᱚᱣᱟ ᱵᱮᱜᱚᱨ ᱦᱚᱸ ᱟᱢᱟᱥᱟᱭ, ᱫᱟᱜ ᱥᱮᱡ ᱡᱚᱝ ᱮᱢᱟᱱ ᱮᱢᱟᱱ ᱟᱡᱟᱨ ᱨᱮᱫᱚ ᱥᱤᱨᱥᱟᱥᱚᱱ, ᱥᱚᱨᱵᱟᱝᱜᱚᱥᱚᱱ ᱥᱚᱛᱚᱨᱠᱚ ᱠᱟᱛᱮ ᱜᱮ ᱠᱚᱨᱟᱣ ᱵᱩᱜᱤᱭᱟ᱾ ᱦᱟᱨᱴ ᱟᱡᱟᱨᱤᱭᱟᱹ ᱫᱚ ᱥᱚᱞᱵᱷᱟᱥᱚᱱ, ᱢᱚᱭᱩᱨᱟᱥᱚᱱ ᱫᱚ ᱵᱟᱝ ᱠᱚᱨᱟᱣ ᱜᱮ ᱱᱟᱯᱟᱭᱟ᱾ 12, 13 ᱥᱮᱨᱢᱟ ᱨᱮᱱ ᱠᱚᱲᱟ ᱜᱤᱫᱽᱨᱟᱹ, ᱠᱩᱲᱤ ᱜᱤᱫᱽᱨᱟᱹ ᱫᱚ ᱥᱤᱨᱥᱟᱥᱚᱱ, ᱥᱚᱨᱵᱟᱝᱜᱚᱥᱚᱱ, ᱦᱚᱞᱟᱥᱚᱱ, ᱢᱚᱛᱥᱟᱥᱚᱱ ᱠᱚᱨᱟᱣ ᱫᱚ ᱢᱟᱱᱟ ᱜᱮᱭᱟ᱾ ᱮᱯᱮᱱᱰᱤᱥᱟᱭᱤᱴ, ᱦᱟᱨᱱᱤᱭᱟ ᱮᱢᱟᱱ ᱟᱡᱟᱨᱤᱭᱟᱹ ᱠᱚᱫᱚ ᱯᱚᱥᱪᱤᱢᱚᱛᱛᱟᱥᱚᱱ, ᱥᱚᱞᱵᱷᱟᱥᱚᱱ, ᱫᱷᱚᱱᱩᱨᱟᱥᱚᱱ ᱮᱢᱟᱱ ᱮᱢᱟᱱ ᱟᱥᱚᱱ ᱠᱚᱫᱚ ᱪᱟᱯ ᱛᱮᱭᱟᱨᱚᱜᱼᱟ, ᱚᱱᱟ ᱠᱚᱫᱚ ᱵᱟᱝ ᱠᱚᱨᱟᱣ ᱜᱮ ᱱᱟᱯᱟᱭᱟ᱾ ᱥᱯᱚᱱᱰᱟᱭᱞᱤᱥᱤᱥ, ᱥᱟᱢᱟᱝ ᱨᱮ ᱟᱹᱪᱩᱨᱚᱜ ᱟᱥᱚᱱ, ᱡᱮᱞᱮᱠᱟ ᱯᱚᱫᱚᱦᱚᱥᱛᱟᱥᱚᱱ, ᱦᱚᱞᱟᱥᱚᱱ, ᱡᱟᱱᱩᱥᱤᱨᱟᱥᱚᱱ ᱮᱢᱟᱱ ᱮᱢᱟᱱ ᱫᱚ ᱵᱟᱹᱲᱤᱡ ᱜᱮᱭᱟ᱾ ᱵᱞᱟᱰ ᱯᱨᱮᱥᱟᱨ ᱛᱮ ᱵᱚᱦᱚᱜ ᱥᱮᱫ ᱢᱟᱭᱟᱢ ᱪᱟᱞᱟᱜ ᱞᱮᱠᱟᱱ ᱟᱥᱚᱱ, ᱥᱤᱨᱥᱟᱥᱚᱱ, ᱯᱚᱫᱚᱦᱚᱥᱛᱟᱥᱚᱱ, ᱚᱨᱫᱷᱚ ᱠᱩᱨᱢᱟᱥᱚᱱ ᱮᱢᱟᱱ ᱮᱢᱟᱱ ᱟᱥᱚᱱ ᱫᱚ ᱢᱟᱱᱟ ᱜᱮᱭᱟ᱾ ᱡᱳᱜᱟ ᱟᱨ ᱢᱮᱰᱤᱴᱮᱥᱚᱱ, ᱱᱚᱣᱟ ᱥᱟᱛᱟᱢ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱵᱳᱭᱫᱚᱱᱟᱛᱷ ᱦᱟᱸᱥᱫᱟ᱾ ᱛᱮᱦᱮᱧ ᱟᱠᱷᱲᱟ ᱨᱮᱭᱟᱜ ᱢᱩᱪᱟᱹᱫ ᱥᱮᱨᱮᱧ ᱟᱸᱡᱚᱢ ᱞᱟᱦᱟ ᱟᱸᱡᱚᱢ ᱜᱚᱫ ᱞᱮᱜᱮ ᱵᱚᱱ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚ ᱵᱟᱞᱮ ᱢᱟᱦᱟ᱾ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ ᱵᱮᱲᱟ 2 ᱴᱟᱲᱟᱝ 30 ᱴᱤᱲᱤᱡ ᱠᱷᱚᱱ ᱮᱦᱚᱵᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱟᱠᱷᱲᱟ᱾ ᱟᱨ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮᱫᱚ ᱟᱸᱡᱚᱢᱚᱜᱼᱟ ᱥᱮᱨᱮᱧ ᱵᱤᱡᱚᱭ ᱦᱮᱢᱵᱽᱨᱚᱢ ᱟᱨ ᱥᱟᱶᱛᱮᱱ ᱠᱚᱣᱟᱜ, ᱢᱚᱱᱳᱦᱚᱨ ᱢᱩᱨᱢᱩ ᱟᱨ ᱥᱟᱶᱛᱮᱱ ᱠᱚᱣᱟᱜ᱾ ᱟᱨ ᱟᱸᱡᱚᱢᱚᱜᱼᱟ ᱛᱷᱩᱛᱤ, ᱥᱟᱛᱟᱢ ᱫᱚ ᱥᱟᱫᱷᱩ ᱨᱟᱢᱪᱟᱸᱫᱽ ᱢᱩᱨᱢᱩᱣᱟᱜ ᱜᱟᱭᱟᱱ ᱥᱚᱝᱥᱟᱨ ᱯᱷᱮᱸᱫᱽ᱾ ᱛᱷᱩᱛᱤᱭᱟᱭ ᱰᱚᱠᱴᱚᱨ ᱥᱚᱪᱤᱱ ᱢᱟᱱᱰᱤ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱥᱚᱱᱫᱷᱟ ᱥᱚᱨᱮᱱ ᱟᱨ ᱥᱟᱶᱛᱮᱱ ᱠᱚᱣᱟᱜ ᱫᱚᱝ ᱥᱮᱨᱮᱧ ᱵᱚᱱ ᱟᱸᱡᱚᱢ ᱜᱚᱫ ᱞᱮᱜᱮ᱾ ᱥᱮᱨᱮᱧ ᱨᱮᱫᱚ ᱥᱚᱱᱫᱷᱟ ᱥᱚᱨᱮᱱ ᱟᱨ ᱥᱩᱠᱷᱤ ᱢᱟᱱᱰᱤ᱾ ᱥᱚᱱᱫᱷᱟ ᱥᱚᱨᱮᱱ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱚᱱᱫᱷᱟ ᱥᱚᱨᱮᱱ ᱟᱨ ᱥᱩᱠᱷᱤ ᱢᱟᱱᱰᱤ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾